ᱠᱩᱲᱤ ᱦᱚᱯᱚᱱᱟᱜ ᱫᱚ ᱡᱟᱹᱛᱤ ᱫᱚ ᱵᱟᱹᱱᱩᱜᱼᱟ᱾ ᱚᱱᱟ ᱫᱷᱚᱨᱚᱢ ᱨᱮᱱᱟᱜ ᱢᱤᱫ ᱴᱤᱠᱟᱹ ᱥᱤᱸᱫᱩᱨ ᱫᱚ ᱩᱱᱤ ᱫᱚ ᱥᱚᱨᱮᱱ ᱯᱟᱹᱨᱤᱥᱮ ᱧᱟᱢ ᱠᱮᱫᱟ᱾ ᱟᱫᱚ ᱵᱚᱸᱜᱟ ᱵᱩᱨᱩ ᱞᱮᱠᱟ ᱛᱮᱠᱚ ᱛᱚ ᱢᱮᱥᱟᱭᱟ, ᱟᱨ ᱵᱟᱠᱚ ᱢᱮᱥᱟᱭ ᱠᱷᱟᱱ ᱢᱟᱹᱱᱢᱤ ᱛᱚᱠᱚ ᱢᱮᱥᱟᱭᱟ᱾ ᱦᱳᱭ᱾ ᱡᱚᱦᱟᱨ, ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱟᱨ ᱡᱟᱦᱟᱸᱭ ᱠᱚ ᱵᱟᱝ ᱠᱚ ᱧᱮᱞᱮᱫ ᱠᱷᱟᱱ ᱩᱱᱠᱩ ᱦᱚᱸ ᱧᱮᱞ ᱦᱚᱪᱚ ᱠᱚ ᱛᱟᱵᱚᱱ ᱯᱮ᱾ ᱟᱫᱚ ᱱᱟᱜ ᱛᱮᱦᱮᱧᱟᱜ ᱜᱟᱞᱢᱟᱨᱟᱣ ᱛᱮᱱᱟᱜ ᱫᱚ ᱱᱚᱣᱟ ᱵᱚᱸᱜᱟ ᱵᱩᱨᱩ ᱵᱟᱠᱷᱨᱟ᱾ ᱟᱫᱚ ᱵᱚᱸᱜᱟ ᱵᱩᱨᱩ ᱵᱟᱠᱷᱨᱟ ᱛᱮ ᱱᱟᱦᱟᱜ ᱵᱚᱱ ᱜᱟᱞᱢᱟᱨᱟᱣᱟ᱾ ᱟᱫᱚ ᱵᱚᱸᱜᱟ ᱵᱩᱨᱩ ᱢᱟ ᱦᱟᱸᱜ ᱟᱭᱢᱟ ᱞᱮᱠᱟᱱᱟᱜ ᱵᱚᱸᱜᱟ ᱵᱩᱨᱩ ᱦᱮᱱᱟᱜ ᱛᱟᱵᱚᱱᱟ ᱛᱚ᱾ ᱱᱚᱛᱮ ᱦᱟᱞᱮ ᱜᱮ ᱯᱟᱨᱚᱢᱮᱱ ᱱᱟᱦᱟᱜ ᱥᱚᱦᱨᱟᱭ᱾ ᱟᱫᱚ ᱱᱟᱦᱟᱜ ᱥᱚᱦᱨᱟᱭ ᱤᱫᱤ ᱠᱟᱛᱮ ᱵᱚᱱ ᱜᱟᱞᱢᱟᱨᱟᱣᱟ᱾ ᱟᱫᱚ ᱱᱟᱦᱟᱜ ᱱᱤᱛᱚᱜ ᱥᱮᱴᱮᱨᱚᱜ ᱠᱟᱱᱟ ᱱᱚᱣᱟ ᱟᱸᱜᱷᱟᱲ ᱥᱟᱞᱮ ᱨᱮᱢᱟ ᱱᱚᱣᱟ ᱵᱚᱝᱥᱚ ᱞᱮᱠᱟ ᱛᱮᱫᱚ ᱱᱟᱦᱟᱜ ᱟᱵᱜᱮ ᱵᱚᱱ ᱵᱚᱸᱜᱟᱜᱼᱟ᱾ ᱟᱫᱚ ᱱᱟᱦᱟᱜ ᱟᱵᱜᱮ ᱵᱚᱸᱜᱟ ᱵᱟᱠᱷᱨᱟ ᱛᱮᱜᱮ ᱱᱟᱦᱟᱜ ᱟᱫᱚ ᱱᱚᱣᱟ ᱟᱵᱜᱮ ᱵᱚᱸᱜᱟ ᱫᱚ ᱱᱚᱣᱟ ᱨᱮᱫᱚ ᱯᱮᱲᱟ ᱯᱟᱹᱲᱦᱟᱹ ᱠᱚ ᱥᱮ ᱦᱚᱯᱚᱱ ᱮᱨᱟ ᱡᱟᱶᱟᱭ ᱜᱚᱢᱠᱮᱛ ᱠᱚᱵᱚᱱ ᱠᱷᱚᱡᱽ ᱠᱚᱣᱟ, ᱛᱚᱞᱟᱥ ᱠᱚᱣᱟ ᱥᱮ ᱵᱟᱝᱟ? ᱦᱮᱸ, ᱚᱱᱟ ᱵᱟᱠᱷᱨᱟ ᱛᱮᱜᱮ ᱜᱩᱨᱩ ᱵᱟᱵᱟ ᱞᱟᱹᱭ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱟᱫᱚ ᱵᱚᱸᱜᱟ ᱵᱩᱨᱩ ᱢᱟ ᱱᱟᱦᱟᱜ ᱡᱚᱛᱚ ᱜᱮᱠᱚ ᱥᱮᱵᱟᱭᱮᱫ ᱠᱚᱣᱟ, ᱦᱚᱲ ᱦᱚᱸ, ᱫᱤᱠᱩ ᱦᱚᱸ, ᱥᱟᱦᱮᱵ ᱦᱚᱸ, ᱥᱮ ᱢᱩᱥᱞᱟᱹ ᱦᱚᱸ, ᱡᱚᱛᱚ ᱜᱮ᱾ ᱟᱫᱚ ᱟᱢ ᱫᱚᱢ ᱞᱟᱹᱭᱫᱟ ᱡᱮ ᱛᱟᱦᱞᱮ ᱟᱵᱜᱮ ᱵᱚᱸᱜᱟ ᱨᱮ ᱚᱠᱚᱭ ᱠᱚᱠᱚ ᱥᱮᱞᱮᱫᱚᱜᱼᱟ, ᱚᱠᱚᱭ ᱠᱚ ᱵᱟᱠᱚ ᱥᱮᱞᱮᱫᱚᱜᱼᱟ᱾ ᱦᱳᱭ, ᱦᱳᱭ᱾ ᱟᱫᱚ ᱛᱟᱦᱞᱮ ᱯᱳᱭᱞᱳ ᱱᱚᱣᱟ ᱞᱟᱝ ᱛᱷᱩᱛᱤ ᱞᱮᱜᱮ ᱡᱮ ᱟᱵᱚ ᱡᱚᱠᱷᱚᱱ ᱵᱚᱱ ᱢᱟᱜ ᱢᱚᱬᱮᱜᱼᱟ, ᱟᱵᱚ ᱥᱟᱱᱛᱟᱲ, ᱛᱟᱦᱞᱮ ᱚᱸᱰᱮ ᱫᱚ ᱚᱠᱚᱭ ᱠᱚ ᱥᱩᱨᱩᱜ ᱠᱟᱱᱟ? ᱠᱷᱟᱹᱞᱤ ᱥᱟᱱᱛᱟᱲ ᱜᱮᱠᱚ ᱥᱩᱨᱩᱜ ᱠᱟᱱᱟ᱾ ᱥᱟᱹᱨᱤ ᱥᱟᱱᱛᱟᱲ ᱜᱮ, ᱦᱳᱭ᱾ ᱱᱚᱣᱟ ᱟᱛᱳ ᱨᱮᱱ, ᱦᱟᱱᱟ ᱟᱛᱳ ᱨᱮᱱ ᱡᱚᱛᱚ ᱜᱮᱠᱚ ᱦᱤᱡᱩᱜ ᱠᱟᱱᱟ, ᱯᱮᱲᱟ ᱯᱟᱹᱲᱦᱟᱹ ᱠᱚᱦᱚᱸ ᱟᱨ ᱯᱟᱲᱟ ᱯᱩᱲᱥᱤ ᱠᱚᱦᱚᱸ᱾ ᱦᱳᱭ, ᱦᱳᱭ᱾ ᱟᱪᱪᱷᱟ, ᱚᱸᱰᱮ ᱛᱚ ᱢᱩᱥᱞᱟᱹ ᱠᱚᱫᱚ ᱵᱟᱠᱚ ᱦᱤᱡᱩᱜ ᱠᱟᱱᱟ᱾ ᱵᱟᱝ, ᱵᱟᱝ, ᱢᱩᱥᱞᱟᱹ ᱠᱚᱫᱚ ᱟᱨ ᱦᱤᱡᱩᱜ ᱠᱷᱟᱱ ᱩᱱᱠᱩ ᱫᱚᱵᱚᱱ ᱨᱩᱣᱟᱹᱲ ᱠᱚᱣᱟ ᱡᱮ ᱟᱞᱚᱯᱮ ᱦᱤᱡᱩᱜᱼᱟ᱾ ᱦᱳᱭ᱾ ᱪᱮᱫᱟᱜ ᱵᱚᱱ ᱨᱩᱣᱟᱹᱲ ᱠᱚᱣᱟ? ᱛᱟᱨ ᱢᱟᱱᱮ ᱟᱵᱚᱭᱤᱡ ᱵᱚᱸᱜᱟ ᱫᱚ ᱩᱱᱤ ᱫᱚ ᱟᱠᱚ ᱫᱚ ᱵᱟᱠᱚ ᱥᱮᱵᱟ ᱫᱟᱲᱮᱭᱟᱭᱟ᱾ ᱦᱳᱭ᱾ ᱟᱵᱚ ᱥᱟᱱᱛᱟᱲ ᱡᱟᱹᱛᱤ ᱨᱮᱱ ᱵᱚᱸᱜᱟ ᱡᱟᱦᱟᱸ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱱᱩᱠᱩ ᱟᱛᱮ ᱢᱟᱜ ᱢᱚᱬᱮ ᱦᱩᱭᱩᱜ ᱠᱟᱱᱟ᱾ ᱚᱱᱟ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ ᱡᱟᱦᱟᱸᱭ ᱠᱚ ᱥᱮᱵᱟᱭᱟ, ᱩᱱᱠᱩ ᱦᱚᱲ ᱜᱮ ᱚᱸᱰᱮ ᱫᱚᱠᱚ ᱥᱮᱞᱮᱫᱚᱜᱼᱟ ᱢᱟᱜ ᱢᱚᱬᱮ ᱨᱮᱫᱚ᱾ ᱟᱨ ᱩᱱᱠᱩ ᱜᱮ ᱛᱷᱩᱢ ᱫᱟᱲᱮ ᱦᱚᱸᱠᱚ ᱧᱟᱢᱟ᱾ ᱩᱱᱠᱩ ᱛᱷᱩᱢ ᱫᱟᱲᱮ ᱠᱚ ᱧᱟᱢᱟ, ᱩᱱᱠᱩ ᱫᱚ ᱪᱷᱟᱹᱴᱭᱟᱹᱨ ᱨᱮ ᱩᱱᱠᱩ ᱫᱚ ᱪᱤᱱᱦᱟᱹᱣ ᱟᱠᱟᱫ ᱠᱚᱣᱟ ᱡᱮ ᱱᱩᱠᱩ ᱫᱚ ᱟᱞᱮ ᱨᱮᱱ ᱠᱟᱱᱟ ᱟᱞᱮ ᱨᱮᱱ ᱠᱟᱱᱟ ᱠᱚ, ᱦᱳᱭ᱾ ᱢᱮᱱᱠᱷᱟᱱ ᱢᱤᱫᱴᱟᱝ ᱢᱩᱥᱞᱟᱹ ᱥᱮ ᱢᱤᱫᱴᱟᱝ ᱵᱟᱝᱜᱟᱞᱤ ᱢᱟ ᱵᱟᱠᱚ ᱪᱷᱟᱹᱴᱭᱟᱹᱨ ᱟᱠᱟᱫᱮᱭᱟ᱾ ᱩᱱᱤ ᱢᱟ ᱵᱟᱭ ᱪᱤᱱᱦᱟᱹᱣ ᱠᱚᱣᱟ᱾ ᱚᱱᱟᱛᱮ ᱵᱷᱤᱱᱟᱹ ᱵᱷᱤᱱᱟᱹ ᱡᱟᱹᱛᱤ ᱨᱮᱱ ᱵᱷᱤᱱᱟᱹ ᱵᱷᱤᱱᱟᱹ ᱵᱚᱸᱜᱟ ᱵᱩᱨᱩ ᱢᱮᱱᱟᱜ ᱠᱚᱣᱟ, ᱚᱠᱚᱭ ᱨᱮᱱ ᱵᱚᱸᱜᱟ ᱩᱱᱠᱩ ᱜᱮᱠᱚ ᱥᱮᱞᱮᱫᱚᱜᱼᱟ, ᱚᱱᱟᱜᱮ ᱥᱟᱵᱷᱟᱵᱤᱠ ᱱᱤᱭᱚᱢ ᱠᱟᱱᱟ᱾ ᱟᱫᱚ ᱛᱮᱦᱮᱧᱟᱜ ᱡᱟᱦᱟᱸ ᱞᱟᱝ ᱜᱟᱞᱢᱟᱨᱟᱣ, ᱚᱱᱟ ᱫᱚ ᱦᱩᱭᱩᱜ ᱠᱟᱱᱟ ᱟᱵᱜᱮ ᱵᱚᱸᱜᱟ ᱨᱮ ᱚᱠᱚᱭ ᱠᱚ ᱥᱮᱞᱮᱫᱚᱜᱼᱟ ᱟᱨ ᱚᱠᱚᱭ ᱠᱚ ᱵᱟᱠᱚ ᱥᱮᱞᱮᱫᱚᱜᱼᱟ ᱟᱨ ᱪᱮᱫᱟᱜ᱾ ᱦᱳᱭ᱾ ᱛᱟᱦᱞᱮ ᱱᱚᱜᱼᱚᱭ ᱡᱮᱢᱚᱱ ᱢᱤᱫᱴᱟᱝ ᱩᱫᱟᱦᱚᱨᱚᱱ ᱞᱟᱝ ᱞᱟᱹᱭ ᱠᱮᱫᱟ ᱫᱟᱹᱭᱠᱟᱹ, ᱡᱮ ᱥᱟᱱᱛᱟᱲ ᱥᱚᱢᱟᱡᱽ ᱨᱮ ᱡᱚᱠᱷᱚᱱ ᱢᱟᱜ ᱢᱚᱬᱮ ᱦᱩᱭᱩᱜᱼᱟ, ᱚᱸᱰᱮ ᱯᱟᱲᱟ ᱯᱩᱲᱥᱤ ᱨᱮᱱ ᱥᱟᱱᱛᱟᱲ ᱦᱤᱡᱩᱜ ᱛᱮᱫᱚ ᱢᱟᱱᱟ ᱵᱟᱨᱚᱱ ᱵᱟᱹᱱᱩᱜᱼᱟ, ᱟᱨ ᱯᱮᱲᱟ ᱯᱟᱹᱲᱦᱟᱹ ᱢᱟ ᱱᱮᱣᱛᱟ ᱠᱟᱛᱮᱢ ᱟᱹᱜᱩᱭᱮ ᱠᱟᱱᱟ᱾ ᱠᱤᱱᱛᱩ ᱮᱴᱟᱜ ᱡᱟᱹᱛᱤ, ᱮᱴᱟᱜ ᱫᱷᱚᱨᱚᱢ ᱦᱚᱲ ᱫᱚ ᱚᱸᱰᱮ ᱫᱚ ᱢᱟᱱᱟ ᱵᱟᱨᱚᱱ ᱢᱮᱱᱟᱜᱼᱟ᱾ ᱢᱮᱱᱟᱜᱼᱟ, ᱦᱳᱭ᱾ ᱛᱟᱦᱞᱮ ᱚᱱᱮ ᱚᱱᱠᱟ ᱜᱮ ᱟᱵᱚᱣᱟᱜ ᱟᱵᱜᱮ ᱵᱚᱸᱜᱟ, ᱡᱟᱦᱟᱸ ᱟᱵᱜᱮ ᱵᱚᱸᱜᱟ ᱫᱚ ᱢᱤᱫᱴᱟᱝ ᱯᱟᱹᱨᱤᱥ ᱨᱮᱱᱟᱜ ᱢᱤᱫᱴᱟᱝ ᱠᱷᱩᱸᱴ᱾ ᱟᱪᱪᱷᱟ᱾ ᱡᱮᱢᱚᱱ ᱟᱞᱮ ᱫᱚ ᱢᱩᱨᱢᱩ ᱠᱟᱱᱟᱞᱮ, ᱢᱩᱨᱢᱩ ᱫᱚ ᱟᱨᱚ ᱦᱟᱹᱴᱤᱧ ᱢᱮᱱᱟᱜᱼᱟ᱾ ᱩᱫᱽᱜᱳᱭ ᱢᱩᱨᱢᱩ ᱢᱮᱱᱟᱜᱼᱟ, ᱵᱤᱴᱚᱞ ᱢᱩᱨᱢᱩ ᱢᱮᱱᱟᱜᱼᱟ, ᱥᱟᱝ ᱥᱟᱢᱟᱜ ᱢᱩᱨᱢᱩ ᱢᱮᱱᱟᱜᱼᱟ, ᱱᱚᱝᱠᱟ ᱟᱢᱫᱟ ᱢᱮᱱᱟᱜᱼᱟ ᱛᱚ᱾ ᱟᱫᱚ ᱱᱚᱰᱮ ᱡᱚᱠᱷᱚᱱ ᱟᱵᱜᱮ ᱦᱩᱭᱩᱜ ᱠᱟᱱᱟ, ᱪᱟᱢᱯᱟ ᱢᱩᱨᱢᱩ ᱟᱞᱮ ᱞᱮ ᱵᱚᱸᱜᱟᱜ ᱠᱟᱱᱟ, ᱚᱸᱰᱮ ᱩᱫᱽᱜᱳᱭ ᱢᱩᱨᱢᱩ ᱥᱮ ᱵᱤᱴᱚᱞ ᱢᱩᱨᱢᱩ ᱥᱮ ᱥᱟᱝ ᱥᱟᱢᱟᱜ ᱢᱩᱨᱢᱩ ᱠᱚᱫᱚ ᱵᱟᱠᱚ ᱦᱤᱡᱩᱜᱼᱟ᱾ ᱟᱪᱪᱷᱟ, ᱵᱟᱠᱚ ᱥᱮᱞᱮᱫᱚᱜᱼᱟ᱾ ᱚᱱᱟ ᱢᱩᱨᱢᱩ ᱨᱮᱱ ᱡᱟᱦᱟᱸ ᱢᱤᱫ ᱠᱷᱩᱸᱴ, ᱮᱠᱷᱮᱱ ᱩᱱᱠᱩ ᱜᱮ ᱟᱞᱮ ᱞᱮ ᱵᱚᱸᱜᱟᱜ ᱠᱟᱱᱟ ᱦᱟᱸᱜ, ᱟᱵᱜᱮ ᱵᱚᱸᱜᱟ᱾ ᱟᱪᱪᱷᱟ, ᱟᱪᱪᱷᱟ᱾ ᱟᱫᱚ ᱚᱱᱟ ᱟᱵᱜᱮ ᱵᱚᱸᱜᱟ ᱨᱮᱫᱚ ᱟᱵᱚ ᱫᱚ ᱮᱠᱷᱮᱱ ᱠᱚᱲᱟ ᱦᱚᱯᱚᱱ ᱜᱮᱠᱚ ᱥᱮᱞᱮᱫᱚᱜ ᱠᱟᱱᱟ᱾ ᱠᱩᱲᱤ ᱦᱚᱯᱚᱱ ᱫᱚ ᱵᱟᱝᱟ᱾ ᱠᱩᱲᱤ ᱦᱚᱯᱚᱱ ᱫᱚ ᱵᱟᱝᱟ᱾ ᱦᱳᱭ᱾ ᱛᱟᱦᱞᱮ ᱪᱮᱫᱟᱜ ᱠᱩᱲᱤ ᱦᱚᱯᱚᱱ ᱵᱟᱠᱚ ᱥᱮᱞᱮᱫᱚᱜ ᱠᱟᱱᱟ? ᱦᱳᱭ, ᱚᱱᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱠᱩᱠᱞᱤ ᱠᱟᱱᱟ᱾ ᱦᱳᱭ᱾ ᱟᱨ ᱚᱱᱟᱜᱮ ᱦᱚᱲ ᱵᱟᱲᱟᱭ ᱥᱟᱱᱟᱭᱮᱫ ᱠᱚᱣᱟ᱾ ᱟᱫᱚ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱮ ᱡᱮᱢᱚᱱ ᱦᱚᱲ ᱟᱨ ᱫᱤᱠᱩ ᱨᱮᱱᱟᱜ ᱛᱚᱯᱷᱟᱛ ᱞᱟᱝ ᱞᱟᱹᱭ ᱠᱮᱫᱟ, ᱚᱱᱠᱟᱜᱮ ᱱᱚᱰᱮ ᱠᱩᱲᱤ ᱦᱚᱯᱚᱱᱟᱜ ᱫᱚ ᱡᱟᱹᱛᱤ ᱫᱚ ᱵᱟᱹᱱᱩᱜᱼᱟ᱾ ᱡᱟᱹᱛᱤ ᱵᱟᱹᱱᱩᱜᱼᱟ᱾ ᱥᱟᱱᱛᱟᱲ ᱥᱚᱢᱟᱡᱽ ᱨᱮ ᱠᱩᱲᱤ ᱦᱚᱯᱚᱱᱟᱜ ᱫᱚ ᱡᱟᱹᱛᱤ ᱫᱚ ᱵᱟᱹᱱᱩᱜᱼᱟ᱾ ᱪᱮᱫᱟᱜ ᱵᱟᱹᱱᱩᱜᱼᱟ? ᱢᱚᱱᱮ ᱢᱮ ᱢᱤᱫᱴᱟᱝ ᱠᱩᱲᱤ ᱜᱤᱫᱽᱨᱟᱹ ᱢᱩᱨᱢᱩ ᱯᱟᱹᱨᱤᱥ ᱨᱮ ᱡᱚᱱᱢᱚᱭᱮᱱᱟᱭ, ᱪᱷᱟᱹᱴᱭᱟᱹᱨ ᱠᱮᱫᱮᱭᱟᱵᱚᱱ, ᱦᱟᱨᱟᱭᱮᱱᱟᱭ, ᱵᱩᱨᱩᱭᱮᱱᱟᱭ᱾ ᱦᱳᱭ᱾ ᱯᱮᱲᱟ ᱠᱚ ᱞᱟᱜᱟᱣᱮᱱ ᱠᱷᱟᱱ ᱡᱟᱶᱟᱭ ᱠᱮᱫᱮᱭᱟᱵᱚᱱ ᱥᱚᱨᱮᱱ ᱨᱮ᱾ ᱩᱱ ᱫᱚ ᱚᱱᱟ ᱫᱷᱚᱨᱚᱢ ᱨᱮᱱᱟᱜ ᱢᱤᱫ ᱴᱤᱠᱟᱹᱜ ᱥᱤᱸᱫᱩᱨ ᱫᱚ ᱥᱚᱨᱮᱱ ᱯᱟᱹᱨᱤᱥ ᱮ ᱧᱟᱢ ᱠᱮᱫᱟ᱾ ᱧᱟᱢ ᱠᱮᱫᱟᱭ ᱛᱚ? ᱧᱟᱢ ᱠᱮᱫᱟ᱾ ᱮᱨᱯᱚᱨ ᱠᱳᱱᱳ ᱠᱟᱨᱚᱱ ᱵᱚᱥᱚᱛᱚ ᱚᱸᱰᱮ ᱦᱚᱭᱛᱳ ᱪᱷᱟᱰᱣᱤᱭᱮᱱᱟᱭ᱾ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱵᱟᱠᱷᱟᱱ ᱨᱟᱺᱰᱤ ᱦᱚᱸ ᱦᱩᱭ ᱫᱟᱲᱮᱭᱟᱜᱼᱟ᱾ ᱫᱟᱲᱮ ᱨᱮᱜᱮ ᱦᱚᱭᱛᱳ ᱵᱚᱭᱮᱥ ᱢᱮᱱᱟᱜ ᱜᱮᱛᱟᱭᱟ, ᱡᱟᱦᱟᱸ ᱞᱮᱠᱟ ᱛᱮᱜᱮ ᱪᱷᱟᱰᱣᱤᱭᱮᱱᱟᱭ᱾ ᱛᱟᱦᱞᱮ ᱩᱱᱤ ᱠᱩᱲᱤ ᱜᱤᱫᱽᱨᱟᱹ ᱟᱵᱟᱨ ᱫᱤᱛᱤᱭᱚ ᱜᱚᱝ ᱫᱟᱲᱮᱭᱟᱜᱼᱟᱭ᱾ ᱩᱱ ᱫᱚ ᱦᱚᱭᱛᱳ ᱧᱮᱞᱟᱢ ᱢᱟᱱᱰᱤ ᱨᱮ ᱪᱟᱞᱟᱣ ᱮᱱᱟᱭ᱾ ᱩᱱ ᱫᱚ ᱢᱟᱱᱰᱤ ᱨᱮ ᱪᱟᱞᱟᱣ ᱮᱱᱟᱭ᱾ ᱛᱟᱦᱞᱮ ᱫᱚ ᱵᱚᱸᱜᱟ ᱵᱩᱨᱩ ᱞᱮᱠᱟ ᱛᱮᱠᱚ ᱛᱚ ᱢᱮᱥᱟᱭᱟ, ᱟᱨ ᱵᱟᱠᱚ ᱢᱮᱥᱟᱭ ᱠᱷᱟᱱ ᱢᱟᱹᱱᱢᱤ ᱛᱚᱠᱚ ᱢᱮᱥᱟᱭᱟ᱾ ᱦᱳᱭ, ᱢᱟᱹᱱᱢᱤ ᱫᱚ ᱱᱟᱦᱟᱜ ᱢᱮᱥᱟ ᱜᱮ ᱦᱩᱭᱩᱜ ᱛᱟᱠᱚᱣᱟ᱾ ᱛᱟᱦᱞᱮ ᱧᱮᱞ ᱢᱮ, ᱢᱩᱨᱢᱩ ᱨᱮ ᱡᱚᱱᱢᱚᱭᱮᱱᱟᱭ, ᱥᱚᱨᱮᱱ ᱨᱮ ᱡᱟᱶᱟᱭᱮᱱᱟᱭ, ᱪᱷᱟᱰᱣᱤ ᱠᱟᱛᱮ ᱟᱵᱟᱨ ᱢᱟᱱᱰᱤ ᱨᱮ ᱪᱟᱞᱟᱣ ᱮᱱᱟᱭ, ᱛᱟᱦᱞᱮ ᱚᱱᱟᱛᱮ ᱱᱩᱠᱩ ᱫᱚ ᱡᱟᱹᱛᱤ ᱫᱚ ᱵᱟᱹᱱᱩᱜ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱮ ᱚᱱᱠᱟ ᱞᱮᱠᱟᱛᱮ ᱚᱱᱟ ᱟᱵᱚᱣᱟᱜ ᱨᱮᱦᱮᱫ ᱥᱮᱸᱫᱮᱫ ᱫᱚ ᱚᱱᱟ ᱟᱵᱜᱮ ᱵᱚᱸᱜᱟ ᱨᱮᱜᱮ ᱢᱮᱱᱟᱜᱼᱟ᱾ ᱟᱵᱜᱮ ᱵᱚᱸᱜᱟ ᱨᱮᱜᱮ᱾ ᱚᱱᱟ ᱫᱚ ᱟᱵᱚᱣᱟᱜ ᱚᱱᱟ ᱢᱤᱫᱴᱟᱝ ᱠᱷᱩᱸᱴ ᱨᱮᱱᱟᱜ ᱫᱟᱲᱮ ᱥᱮ ᱫᱷᱚᱨᱚᱢ ᱟᱹᱨᱤ ᱚᱱᱟᱛᱮ ᱟᱹᱛᱤᱧ ᱮᱱᱟᱭ᱾ ᱟᱪᱪᱷᱟ, ᱟᱪᱪᱷᱟ᱾ ᱟᱫᱚ ᱚᱱᱟᱛᱮ ᱚᱱᱟ ᱟᱵᱜᱮ ᱵᱚᱸᱜᱟ ᱨᱮᱫᱚ ᱟᱵᱚᱣᱟᱜ ᱚᱲᱟᱜ ᱨᱮᱦᱚᱸ ᱠᱩᱲᱤ ᱦᱚᱯᱚᱱ ᱦᱚᱸ ᱥᱮᱞᱮᱫ ᱵᱟᱝ ᱠᱚ ᱧᱟᱢᱟ, ᱥᱟᱶᱛᱮ ᱡᱟᱦᱟᱸᱭ ᱵᱚᱸᱜᱟ ᱛᱟᱞᱟ ᱟᱠᱟᱫ ᱠᱚ ᱡᱟᱶᱟᱭ ᱠᱚᱦᱚᱸ ᱚᱸᱰᱮ ᱵᱟᱠᱚ ᱥᱮᱞᱮᱫᱚᱜᱼᱟ᱾ ᱡᱟᱶᱟᱭ ᱠᱚᱦᱚᱸ ᱵᱟᱠᱚ ᱥᱮᱞᱮᱫᱚᱜᱼᱟ᱾ ᱵᱟᱝ᱾ ᱟᱪᱪᱷᱟ, ᱟᱪᱪᱷᱟ᱾ ᱪᱮᱫᱟᱜ ᱡᱟᱶᱟᱭ ᱠᱚ ᱵᱟᱠᱚ ᱥᱮᱞᱮᱫᱚᱜᱼᱟ? ᱡᱟᱶᱟᱭ ᱠᱚᱲᱟ ᱢᱟ ᱱᱟᱦᱟᱜ ᱮᱴᱟᱜ ᱯᱟᱹᱨᱤᱥ ᱨᱤᱱᱤᱡ ᱠᱟᱱᱟᱭ᱾ ᱮᱴᱟᱜ ᱯᱟᱹᱨᱤᱥ ᱨᱤᱱᱤᱡ ᱠᱟᱱᱟᱭ, ᱦᱳᱭ᱾ ᱟᱫᱚ ᱦᱟᱸᱜ ᱮᱢ ᱞᱟᱹᱭᱟ ᱵᱚᱸᱜᱟ ᱛᱟᱞᱟ ᱟᱠᱟᱫᱮᱭᱟ ᱵᱚᱱ᱾ ᱟᱫᱚ ᱵᱚᱱ ᱵᱚᱸᱜᱟ ᱛᱟᱞᱟ ᱟᱠᱟᱫᱮ ᱠᱷᱟᱱ ᱚᱠᱚᱭ ᱵᱚᱸᱜᱟ ᱴᱷᱮᱱ ᱵᱚᱱ ᱛᱟᱞᱟ ᱟᱠᱟᱫᱮᱭᱟ? ᱦᱳᱭ, ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱟᱹᱰᱤ ᱢᱟᱨᱟᱝ ᱠᱩᱠᱞᱤ ᱠᱟᱱᱟ᱾ ᱦᱳᱭ᱾ ᱟᱫᱚ ᱱᱚᱰᱮ ᱫᱚ ᱦᱟᱸᱜ ᱵᱟᱯᱞᱟ ᱛᱟᱭᱚᱢ ᱵᱚᱱ ᱵᱚᱸᱜᱟ ᱛᱟᱞᱟ ᱟᱠᱟᱫᱮᱭᱟ ᱯᱟᱛᱲᱟ ᱪᱮᱛᱟᱱ ᱨᱮ ᱛᱤᱠᱤ ᱪᱟᱣᱞᱮ ᱨᱮ ᱦᱟᱯᱲᱟᱢ ᱠᱚᱴᱷᱮᱱ᱾ ᱟᱪᱪᱷᱟ, ᱟᱪᱪᱷᱟ᱾ ᱢᱟᱱᱮ ᱡᱟᱦᱟᱸᱭ ᱵᱚᱸᱜᱟ ᱫᱚ ᱦᱟᱯᱲᱟᱢ ᱠᱚ ᱠᱟᱱᱟ ᱠᱚ, ᱟᱵᱚᱨᱮᱱ ᱜᱚᱲᱚᱢ ᱵᱟᱵᱟ, ᱫᱟᱫᱟ ᱦᱟᱲᱟᱢ, ᱜᱩᱜᱩ ᱦᱟᱲᱟᱢ, ᱱᱩᱠᱩ ᱥᱟᱞᱟᱜ ᱠᱚ ᱵᱚᱱ ᱢᱮᱥᱟ ᱟᱠᱟᱫᱮᱭᱟ᱾ ᱱᱩᱠᱩ ᱥᱟᱶ, ᱦᱳᱭ᱾ ᱠᱤᱱᱛᱩ ᱩᱱᱠᱩ ᱥᱤᱨᱡᱚᱱ ᱨᱮ ᱡᱟᱦᱟᱸ ᱟᱹᱫ ᱵᱚᱸᱜᱟ ᱵᱩᱨᱩ, ᱩᱱᱠᱩ ᱴᱷᱮᱱ ᱫᱚ ᱵᱟᱭ ᱢᱮᱥᱟ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱱᱚᱣᱟ ᱟᱵᱜᱮ ᱵᱚᱸᱜᱟ ᱨᱮᱫᱚ ᱟᱵᱚᱣᱟᱜ ᱵᱚᱝᱥᱚ ᱨᱮᱱᱟᱜ ᱯᱚᱨᱤᱪᱚᱭᱮ ᱜᱮᱢᱮᱨ ᱮᱫᱟ, ᱥᱮ ᱟᱵᱚᱣᱟᱜ ᱚᱱᱟ ᱵᱚᱝᱥᱚ ᱨᱮᱱᱟᱜ ᱢᱟᱹᱱᱮ ᱡᱚᱜᱟᱣ ᱡᱚᱛᱚᱱ ᱮᱫᱟ᱾ ᱚᱱᱟᱛᱮ ᱚᱱᱟ ᱟᱵᱜᱮ ᱵᱚᱸᱜᱟ ᱨᱮᱫᱚ ᱠᱩᱲᱤ ᱦᱚᱯᱚᱱ ᱦᱚᱸ ᱵᱟᱠᱚ ᱥᱮᱞᱮᱫᱚᱜᱼᱟ ᱟᱨ ᱡᱟᱶᱟᱭ ᱠᱚᱦᱚᱸ ᱵᱟᱠᱚ ᱥᱮᱞᱮᱫᱚᱜᱼᱟ᱾ ᱟᱨ ᱚᱱᱟ ᱫᱚ ᱩᱱᱠᱩ ᱮᱠᱷᱮᱱ ᱢᱩᱨᱢᱩ ᱠᱚᱨᱮᱱ ᱥᱮ ᱦᱟᱸᱥᱫᱟ ᱠᱚᱨᱮᱱ ᱥᱮ ᱡᱟᱦᱟᱸᱭ ᱠᱚ ᱵᱚᱸᱜᱟᱜ ᱠᱟᱱᱟ ᱮᱱᱛᱮ, ᱡᱟᱦᱟᱸ ᱯᱟᱹᱨᱤᱥ ᱨᱮᱱ᱾ ᱡᱟᱦᱟᱸ ᱯᱟᱹᱨᱤᱥ ᱨᱮᱱ, ᱡᱟᱦᱟᱸ ᱠᱷᱩᱸᱴ ᱨᱮᱱ᱾ ᱦᱳᱭ, ᱡᱟᱦᱟᱸ ᱠᱷᱩᱸᱴ ᱨᱮᱱ, ᱦᱳᱭ᱾ ᱩᱱᱠᱩ ᱜᱮᱠᱚ ᱡᱚᱢ ᱧᱩᱭᱟ, ᱩᱱᱠᱩ ᱜᱮᱠᱚ ᱧᱮᱞᱟ, ᱩᱱᱠᱩ ᱜᱮᱠᱚ ᱜᱚᱰ ᱡᱚᱦᱟᱨᱟ, ᱩᱱᱠᱩ ᱜᱮᱠᱚ ᱡᱚᱛᱚ ᱠᱤᱪᱷᱩᱭᱟ᱾ ᱟᱪᱪᱷᱟ, ᱟᱪᱪᱷᱟ᱾ ᱚᱱᱟ ᱦᱩᱭᱩᱜ ᱠᱟᱱᱟ ᱟᱵᱜᱮ ᱵᱚᱸᱜᱟ ᱨᱮᱱᱟᱜ ᱟᱵᱜᱮ ᱵᱚᱸᱜᱟ ᱨᱮᱱᱟᱜ ᱱᱤᱭᱚᱢ ᱱᱤᱭᱚᱢ᱾ ᱦᱳᱭ, ᱟᱫᱚ ᱱᱟᱜ ᱛᱟᱦᱚᱞᱮ ᱱᱤᱛᱚᱜ ᱫᱚ ᱥᱚᱦᱨᱟᱭ ᱵᱟᱠᱷᱨᱟ ᱛᱮᱞᱟᱝ ᱜᱟᱞᱢᱟᱨᱟᱣᱟ᱾ ᱦᱮᱸ᱾ ᱥᱚᱦᱨᱟᱭ ᱢᱟ ᱦᱟᱞᱮ ᱜᱮ ᱯᱟᱨᱚᱢ ᱟᱠᱟᱱᱟ᱾ ᱦᱮᱸ᱾ ᱥᱚᱦᱨᱟᱭ ᱨᱮ ᱵᱚᱱ ᱮᱨᱟ ᱢᱤᱥᱨᱟ ᱠᱚᱵᱚᱱ ᱱᱮᱣᱛᱟᱭᱮᱫ ᱠᱚᱜᱮᱭᱟ᱾ ᱦᱮᱸ᱾ ᱟᱫᱚ ᱪᱮᱫᱟᱜ ᱱᱮᱣᱛᱟ ᱨᱮᱱᱟᱜ ᱞᱟᱹᱠᱛᱤ ᱦᱮᱱᱟᱜᱼᱟ ᱥᱮ ᱵᱟᱝ ᱱᱮᱣᱛᱟ ᱞᱮᱠᱚ ᱠᱷᱟᱱ ᱪᱮᱫ ᱞᱮᱠᱟ ᱚᱱᱟ ᱫᱚ? ᱦᱳᱭ, ᱟᱫᱚ ᱱᱚᱣᱟ ᱢᱟ ᱱᱟᱦᱟᱜ ᱥᱮᱨᱮᱧ ᱠᱚᱨᱮ ᱜᱮ ᱟᱸᱡᱚᱢ ᱟᱠᱟᱱᱟ ᱛᱚ᱾ ᱦᱳᱭ, ᱟᱸᱡᱚᱢ ᱟᱠᱟᱱᱟ᱾ ᱡᱮ ᱟᱭᱳ ᱵᱟᱵᱟ ᱜᱩᱡᱩᱜ ᱜᱩᱨᱩᱜ ᱠᱷᱚᱵᱚᱨᱟᱹᱧ ᱢᱮ ᱢᱟᱨᱟᱝ ᱫᱟᱫᱟ, ᱵᱟᱦᱟ ᱥᱚᱦᱨᱟᱭ ᱨᱮᱫᱚ ᱫᱟᱫᱟ ᱱᱮᱣᱛᱟ ᱟᱹᱜᱩᱧ ᱢᱮ᱾ ᱢᱟᱱᱮ ᱠᱩᱲᱤ ᱜᱤᱫᱽᱨᱟᱹ ᱵᱚᱱ ᱡᱟᱶᱟᱭ ᱠᱮᱫ ᱠᱚᱣᱟ ᱱᱟᱹᱭ ᱯᱟᱨᱚᱢ ᱜᱟᱰᱟ ᱯᱟᱨᱚᱢ᱾ ᱟᱫᱚ ᱦᱤᱨᱤ ᱫᱚ ᱦᱟᱸᱜ ᱛᱤᱥᱮ ᱦᱤᱡᱩᱜᱼᱟ ᱥᱮ ᱵᱟᱭ ᱦᱤᱡᱩᱜᱼᱟ, ᱚᱱᱟ ᱫᱚ ᱥᱚᱢᱚᱭ ᱠᱚᱭ ᱧᱟᱢᱟᱭ ᱵᱟᱭ ᱧᱟᱢᱟ, ᱱᱚᱝᱠᱟᱱᱟᱜ ᱠᱟᱛᱷᱟ ᱠᱟᱱᱟ᱾ ᱦᱳᱭ᱾ ᱠᱤᱱᱛᱩ ᱵᱟᱦᱟ ᱟᱨ ᱥᱚᱦᱨᱟᱭ ᱫᱚ ᱱᱮᱣᱛᱟ ᱠᱟᱛᱮ ᱵᱚᱱ ᱟᱹᱜᱩ ᱠᱚᱣᱟ᱾ ᱟᱫᱚ ᱱᱚᱰᱮ ᱫᱚ ᱱᱚᱝᱠᱟᱱᱟᱜ ᱢᱤᱫᱴᱟᱝ ᱠᱟᱛᱷᱟ ᱢᱮᱱᱟᱜᱼᱟ, ᱦᱟᱱᱮ ᱯᱳᱭᱞᱳ ᱨᱮ ᱡᱟᱦᱟᱸ ᱞᱟᱝ ᱞᱟᱹᱭ ᱠᱮᱫᱟ ᱡᱮ ᱱᱩᱠᱩ ᱫᱚ ᱠᱩᱲᱤᱭᱟᱜ ᱫᱚ ᱡᱟᱹᱛᱤ ᱵᱟᱹᱱᱩᱜᱼᱟ᱾ ᱚᱱᱟᱛᱮ ᱵᱷᱟᱸᱰᱟᱱ ᱵᱟᱠᱚ ᱯᱩᱴᱩᱨᱚᱜᱼᱟ᱾ ᱦᱳᱭ, ᱦᱳᱭ᱾ ᱦᱮᱸ ᱥᱮ? ᱚᱱᱟᱛᱮ ᱡᱚᱛᱚ ᱵᱚᱸᱜᱟ ᱵᱩᱨᱩ ᱨᱮᱦᱚᱸ ᱵᱟᱠᱚ ᱥᱮᱞᱮᱫᱚᱜ ᱠᱟᱱᱟ ᱥᱮ ᱦᱟᱴᱟᱜ ᱦᱚᱸ ᱵᱟᱠᱚ ᱨᱮᱵᱮᱫ ᱫᱟᱲᱮᱭᱟᱜᱼᱟ᱾ ᱵᱟᱠᱷᱟᱱ ᱫᱚ ᱵᱟᱹᱦᱩᱧ ᱵᱟᱯᱞᱟ ᱟᱹᱜᱩ ᱠᱟᱫᱮᱭᱟ, ᱤᱧᱟᱹᱜ ᱡᱟᱹᱛᱤ ᱨᱮ ᱵᱚᱞᱚ ᱟᱠᱟᱱᱟ, ᱩᱱᱤ ᱫᱚ ᱦᱟᱴᱟᱜ ᱦᱚᱸᱛᱚᱭ ᱨᱮᱵᱮᱫ ᱫᱟᱲᱮᱭᱟᱜᱼᱟ᱾ ᱵᱟᱝ, ᱩᱱᱠᱩ ᱫᱚ ᱡᱟᱹᱛᱤ ᱵᱟᱹᱱᱩᱜᱼᱟ, ᱚᱱᱟᱛᱮ ᱩᱱᱠᱩ ᱫᱚ ᱦᱟᱴᱟᱜ ᱦᱚᱸ ᱵᱟᱠᱚ ᱨᱮᱵᱮᱫ ᱫᱟᱲᱮᱭᱟᱜᱼᱟ᱾ ᱛᱟᱦᱞᱮ ᱵᱟᱦᱟ ᱨᱮᱫᱚ, ᱥᱚᱦᱨᱟᱭ ᱨᱮᱫᱚ ᱱᱮᱣᱛᱟ ᱠᱟᱛᱮ ᱵᱚᱱ ᱟᱹᱜᱩᱭᱮᱫ ᱠᱚᱣᱟ ᱪᱮᱫᱟᱜ? ᱦᱳᱭ᱾ ᱟᱨ ᱱᱮᱣᱛᱟ ᱜᱮ ᱦᱩᱭᱩᱜᱼᱟ ᱪᱮᱫᱟᱜ? ᱱᱚᱰᱮ ᱢᱤᱫᱴᱟᱝ ᱦᱟᱸᱜ ᱠᱟᱹᱦᱱᱤᱧ ᱞᱟᱹᱭ ᱛᱟᱞᱟᱝᱟ᱾ ᱚᱱᱟ ᱠᱟᱹᱦᱱᱤ ᱨᱮ ᱦᱟᱸᱜ ᱚᱱᱟ ᱥᱟᱯᱳᱨᱴᱟᱭ᱾ ᱟᱨ ᱚᱱᱟ ᱵᱟᱫ ᱛᱮ ᱢᱤᱫᱴᱟᱝ ᱨᱮᱦᱮᱫ ᱥᱮᱸᱫᱮᱫ ᱠᱟᱛᱷᱟ ᱱᱚᱣᱟ ᱠᱟᱱᱟ, ᱱᱚᱜᱼᱚᱭ ᱡᱮ ᱢᱤᱫᱴᱟᱝ ᱣᱟᱨᱤᱥ ᱟᱹᱨᱤ ᱢᱮᱱᱟᱜ ᱛᱟᱵᱚᱱᱟ᱾ ᱣᱟᱨᱤᱥ ᱟᱹᱨᱤ᱾ ᱵᱟᱵᱟᱣᱟᱜ ᱥᱚᱢᱯᱚᱛᱛᱤ, ᱟᱵᱚ ᱥᱩᱨ ᱠᱚᱨᱮ ᱡᱟᱦᱟᱸᱭ ᱮᱴᱟᱜ ᱡᱟᱹᱛᱤ ᱢᱮᱱᱟᱜ ᱠᱚᱣᱟ, ᱩᱱᱠᱩ ᱫᱤᱠᱩ ᱠᱚ, ᱩᱱᱠᱩ ᱫᱚ ᱧᱮᱞᱟ ᱠᱚᱲᱟ ᱦᱚᱸ ᱠᱩᱲᱤ ᱦᱚᱸ ᱵᱟᱱᱟᱨ ᱠᱤᱱ ᱧᱟᱢᱟ᱾ ᱦᱮᱸ ᱥᱮ? ᱠᱤᱱᱛᱩ ᱟᱵᱚ ᱫᱚ ᱠᱩᱲᱤ ᱜᱤᱫᱽᱨᱟᱹ ᱫᱚ ᱦᱟᱥᱟ ᱡᱟᱭᱜᱟ ᱵᱟᱵᱚᱱ ᱮᱢᱟ ᱠᱚᱣᱟ᱾ ᱵᱟᱵᱚᱱ ᱮᱢᱟ ᱥᱮ ᱠᱚᱣᱟ᱾ ᱥᱚᱢᱯᱚᱛᱛᱤ ᱵᱟᱵᱚᱱ ᱮᱢᱟ ᱠᱚᱣᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱥᱚᱢᱯᱚᱛᱛᱤ ᱵᱟᱢ ᱮᱢᱟᱭ ᱠᱟᱱᱟ, ᱟᱢᱤᱡ ᱢᱤᱥᱨᱟ, ᱡᱩᱫᱤ ᱠᱚᱲᱟ ᱠᱚ ᱟᱢᱤᱡ ᱢᱤᱥᱨᱟ, ᱛᱟᱦᱞᱮ ᱟᱢ ᱥᱚᱢᱟᱱ ᱜᱮ ᱵᱷᱟᱜᱮ ᱧᱟᱢ ᱠᱤᱱ ᱨᱮᱱᱟᱜ ᱠᱟᱛᱷᱟ᱾ ᱠᱤᱱᱛᱩ ᱱᱚᱰᱮ ᱫᱚ ᱥᱚᱢᱯᱚᱛᱛᱤ ᱵᱟᱭ ᱦᱟᱛᱟᱣ ᱮᱫᱟ, ᱩᱱᱤ ᱫᱚ ᱢᱤᱫ ᱴᱤᱠᱟᱹᱜ ᱥᱤᱸᱫᱩᱨ ᱛᱮ ᱮᱴᱟᱜ ᱡᱟᱹᱛᱤᱭᱮᱱᱟᱭ, ᱮᱴᱟᱜ ᱚᱲᱟᱜ ᱮᱱᱟᱭ᱾ ᱟᱫᱚ ᱚᱱᱟ ᱞᱮᱠᱟᱛᱮ ᱩᱱᱤᱭᱟᱜ ᱫᱚ ᱱᱩᱱᱟᱹᱜ ᱢᱟᱹᱱ ᱟᱨ ᱥᱚᱱᱢᱟᱱ ᱢᱮᱱᱟᱜᱼᱟ, ᱟᱢ ᱫᱚ ᱵᱟᱦᱟ ᱥᱚᱦᱨᱟᱭ ᱨᱮ ᱟᱢᱟᱜ ᱵᱚᱸᱜᱟ ᱵᱩᱨᱩ ᱨᱮ ᱱᱮᱣᱛᱟ ᱠᱟᱛᱮ ᱱᱩᱭ ᱟᱹᱜᱩ ᱦᱩᱭᱩᱜ ᱛᱟᱢᱟ᱾ ᱟᱪᱪᱷᱟ, ᱟᱪᱪᱷᱟ᱾ ᱱᱮᱣᱛᱟ ᱠᱟᱛᱮᱢ ᱟᱹᱜᱩᱭᱮᱭᱟ ᱟᱨ ᱢᱤᱫᱴᱟᱝ ᱥᱟᱥᱟᱝ ᱥᱟᱹᱲᱤ, ᱥᱟᱥᱟᱝ ᱫᱷᱩᱛᱤᱢ ᱮᱢᱟ ᱠᱤᱱᱟ ᱩᱱᱠᱤᱱ ᱢᱤᱥᱨᱟ ᱡᱟᱶᱟᱭ ᱥᱮ ᱦᱚᱯᱚᱱ ᱮᱨᱟ ᱡᱟᱶᱟᱭ᱾ ᱟᱨ ᱫᱮᱹᱭ ᱵᱷᱟᱹᱜᱤᱱ ᱠᱚ ᱚᱱᱟ ᱡᱤᱞ ᱫᱟᱠᱟ, ᱵᱚᱸᱜᱟ ᱥᱟᱨᱮᱡ ᱡᱤᱞ ᱫᱟᱠᱟ ᱠᱚ ᱡᱚᱢᱟ᱾ ᱵᱚᱸᱜᱟ ᱥᱟᱨᱮᱡ ᱡᱤᱞ ᱫᱟᱠᱟ᱾ ᱚᱱᱟ ᱟᱹᱰᱤ ᱢᱟᱨᱟᱝ ᱨᱟᱹᱥᱠᱟᱹ, ᱵᱤᱨᱟᱴ, ᱢᱟᱱᱮ ᱥᱮᱨᱮᱧ ᱨᱮ ᱢᱮᱱᱟᱜᱼᱟ ᱡᱮ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱟᱠᱟᱫᱤᱧ᱾ ᱢᱟᱱᱮ ᱫᱚᱢᱮ ᱨᱟᱹᱥᱠᱟᱹ ᱱᱚᱣᱟ ᱨᱮᱫᱚ, ᱫᱚᱢᱮ ᱥᱚᱱᱢᱟᱱ ᱢᱮᱱᱟᱜᱼᱟ᱾ ᱢᱤᱫ ᱪᱩᱯᱩᱫ ᱫᱟᱠᱟ ᱥᱮ ᱢᱤᱫ ᱥᱚᱵᱟ ᱫᱟᱠᱟ ᱠᱚ ᱞᱟᱹᱭᱟ, ᱢᱤᱫ ᱥᱚᱵᱟ ᱫᱟᱠᱟ ᱞᱟᱹᱜᱤᱫ ᱢᱤᱫ ᱠᱩᱴᱤ ᱡᱤᱞ ᱞᱟᱹᱜᱤᱫ᱾ ᱠᱟᱨᱚᱱ ᱥᱟᱸᱜᱮ ᱦᱚᱲ ᱛᱚ, ᱚᱱᱟ ᱢᱤᱫ ᱵᱟᱨ ᱠᱩᱴᱤ ᱜᱮ ᱡᱤᱞ ᱧᱟᱢᱚᱜᱼᱟ᱾ ᱢᱤᱫ ᱵᱟᱨ ᱠᱩᱴᱤ ᱜᱮ ᱧᱟᱢᱚᱜᱼᱟ᱾ ᱠᱤᱱᱛᱩ ᱚᱱᱟ ᱨᱮᱱᱟᱜ ᱨᱟᱹᱥᱠᱟᱹ ᱟᱨ ᱥᱚᱱᱢᱟᱱ ᱫᱚ ᱟᱹᱰᱤ, ᱟᱹᱰᱤ ᱪᱮᱛᱟᱱ ᱨᱮ, ᱡᱟᱦᱟᱸ ᱫᱚ ᱮᱴᱟᱜ ᱡᱟᱹᱛᱤ ᱨᱮᱫᱚ ᱦᱮᱸᱪᱚ ᱢᱮᱱᱟᱜᱼᱟ ᱥᱮ ᱵᱟᱹᱱᱩᱜᱼᱟ᱾ ᱠᱟᱨᱚᱱ ᱩᱱᱤ ᱫᱚ ᱦᱟᱸᱜ ᱥᱚᱢᱯᱚᱛᱛᱤ ᱦᱟᱛᱟᱣ ᱜᱮ ᱪᱮᱫᱟᱜ ᱤᱧ ᱱᱮᱣᱛᱟᱭᱮᱭᱟ? ᱩᱱᱤ ᱢᱟ ᱥᱚᱢᱯᱚᱛᱛᱤ ᱢᱟ ᱵᱟᱭ ᱦᱟᱛᱟᱣ ᱟᱠᱟᱫᱟ᱾ ᱛᱟᱦᱞᱮ ᱥᱚᱢᱯᱚᱛᱛᱤ ᱵᱟᱹᱱᱩᱜᱼᱟ, ᱛᱟᱦᱞᱮ ᱛᱚᱯᱚᱞ ᱫᱚ ᱚᱠᱟ ᱴᱷᱮᱱ ᱛᱟᱦᱮᱱᱟ? ᱚᱱᱟ ᱵᱟᱦᱟ ᱥᱚᱦᱨᱟᱭ ᱱᱮᱣᱛᱟ ᱨᱮᱜᱮ᱾ ᱵᱟᱦᱟ ᱥᱚᱦᱨᱟᱭ ᱱᱮᱣᱛᱟ ᱨᱮᱜᱮ᱾ ᱚᱱᱟ ᱛᱮᱜᱮ ᱵᱟᱦᱟ ᱟᱨ ᱥᱚᱦᱨᱟᱭ ᱫᱚ ᱦᱚᱯᱚᱱ ᱮᱨᱟ ᱡᱟᱶᱟᱭ ᱠᱚᱜᱮ ᱮᱠᱫᱚᱢ ᱱᱮᱣᱛᱟ ᱛᱮᱜᱮ ᱦᱩᱭᱩᱜ ᱛᱟᱵᱚᱱᱟ᱾ ᱦᱳᱭ, ᱟᱫᱚ ᱜᱩᱨᱩ ᱵᱟᱵᱟ ᱱᱟᱦᱟᱜ ᱥᱚᱦᱨᱟᱭ ᱨᱮᱢᱟ ᱵᱟᱨ ᱯᱮ ᱞᱮᱠᱟ ᱵᱚᱱ ᱵᱚᱸᱜᱟᱜ ᱠᱟᱱᱟ ᱱᱟᱦᱟᱜ᱾ ᱦᱮᱸ᱾ ᱢᱤᱫ ᱫᱚ ᱱᱟᱦᱟᱜ ᱜᱚᱲᱟ ᱨᱮ, ᱟᱨ ᱢᱤᱫ ᱫᱚ ᱱᱟᱦᱟᱜ ᱛᱟᱞᱟ ᱨᱟᱪᱟ ᱨᱮ᱾ ᱦᱮᱸ᱾ ᱟᱫᱚ ᱛᱟᱦᱚᱞᱮ ᱱᱚᱣᱟ ᱵᱚᱸᱜᱟ ᱵᱩᱨᱩ ᱥᱟᱛᱟᱨᱮᱡ ᱫᱚ ᱚᱠᱚᱭ ᱠᱚᱫᱚ ᱚᱠᱟ ᱠᱚ ᱮᱢᱟ ᱠᱚ ᱦᱩᱭᱩᱜᱼᱟ, ᱚᱱᱟ ᱵᱟᱠᱷᱨᱟ ᱛᱮ ᱠᱟᱹᱡ ᱞᱟᱹᱭ ᱛᱟᱵᱚᱱ ᱢᱮᱥᱮ᱾ ᱦᱳᱭ, ᱟᱫᱚ ᱡᱟᱦᱟᱸ ᱟᱹᱛᱩ ᱨᱮᱱᱟᱜ ᱦᱚᱸ ᱯᱳᱭᱞᱳ ᱠᱟᱹᱡ ᱞᱟᱹᱭ ᱛᱚᱨᱟ ᱦᱩᱭᱩᱜᱼᱟ᱾ ᱦᱳᱭ᱾ ᱥᱚᱦᱨᱟᱭ ᱨᱮᱫᱚ ᱱᱟᱦᱟᱜ ᱟᱛᱳ ᱡᱟᱠᱟᱛ ᱛᱮ ᱥᱮ ᱥᱳᱞᱳ ᱟᱱᱟ ᱛᱮᱫᱚ ᱜᱚᱴ ᱴᱟᱺᱰᱤ ᱨᱮᱵᱚᱱ ᱵᱚᱸᱜᱟᱜ ᱠᱟᱱᱟ᱾ ᱚᱱᱟ ᱜᱚᱴ ᱴᱟᱺᱰᱤ ᱨᱮᱦᱚᱸ ᱠᱤᱱᱛᱩ ᱠᱩᱲᱤ ᱦᱚᱯᱚᱱ ᱫᱚ ᱵᱟᱝ ᱠᱚ ᱪᱟᱞᱟᱜ ᱠᱟᱱᱟ᱾ ᱵᱟᱠᱚ ᱪᱟᱞᱟᱜ ᱮᱠᱮᱱ ᱠᱚᱲᱟ ᱜᱤᱫᱽᱨᱟᱹ ᱜᱮᱠᱚ ᱪᱟᱞᱟᱜ ᱠᱟᱱᱟ ᱥᱮ ᱠᱚᱲᱟ ᱦᱚᱯᱚᱱ ᱠᱚ ᱪᱟᱞᱟᱜ ᱠᱟᱱᱟ, ᱩᱱᱠᱩ ᱥᱳᱲᱮ ᱠᱟᱛᱮ ᱠᱚ ᱡᱚᱢ ᱮᱫᱟ᱾ ᱚᱱᱠᱟ ᱞᱮᱠᱟᱜᱮ ᱵᱚᱝᱥᱚ ᱛᱮᱫᱚ ᱦᱟᱸᱜ ᱟᱹᱭᱩᱵ ᱵᱮᱲᱟ ᱫᱚ ᱜᱚᱲᱟ ᱨᱮᱵᱚᱱ ᱵᱚᱸᱜᱟᱜ ᱠᱟᱱᱟ᱾ ᱜᱚᱲᱟ ᱨᱮ, ᱦᱳᱭ᱾ ᱟᱫᱚ ᱜᱚᱲᱟ ᱵᱚᱸᱜᱟ ᱨᱮᱫᱚ ᱚᱱᱟ ᱟᱵᱜᱮ ᱵᱚᱸᱜᱟ ᱞᱮᱠᱟᱜᱮ ᱮᱠᱷᱮᱱ ᱠᱚᱲᱟ ᱦᱚᱯᱚᱱ ᱠᱚ ᱥᱮᱞᱮᱫᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱫᱚ ᱧᱤᱫᱟᱹ ᱵᱷᱤᱛᱤᱨ ᱛᱮᱜᱮ ᱠᱚ ᱡᱚᱢ ᱪᱟᱵᱟᱭᱮᱫ ᱠᱟᱱᱟ᱾ ᱚᱸᱰᱮ ᱫᱚ ᱡᱟᱶᱟᱭ ᱜᱚᱢᱠᱮ ᱠᱚᱦᱚᱸ ᱵᱟᱠᱚ ᱥᱮᱞᱮᱫᱮᱫ ᱠᱚᱣᱟ, ᱟᱨ ᱠᱩᱲᱤ ᱦᱚᱯᱚᱱ ᱢᱟ ᱮᱠᱟᱞ ᱜᱮ ᱵᱟᱝ᱾ ᱟᱫᱚ ᱚᱱᱟ ᱨᱮᱱᱟᱜ ᱱᱩᱱᱟᱹᱜ ᱢᱤᱫᱴᱟᱝ ᱜᱳᱯᱚᱱᱤᱭᱚᱛᱟ ᱥᱮ ᱱᱮᱢᱟᱪᱟᱨ ᱢᱮᱱᱟᱜᱼᱟ, ᱡᱟᱦᱟᱸ ᱫᱚ, ᱡᱟᱦᱟᱸ ᱵᱚᱸᱜᱟ ᱫᱚ ᱟᱵᱚ ᱛᱟᱞᱟ ᱨᱮᱜᱮ ᱛᱟᱦᱮᱱ ᱢᱟᱭ, ᱡᱟᱦᱟᱸ ᱵᱚᱸᱜᱟ ᱧᱩᱛᱩᱢ ᱫᱚ ᱟᱵᱚ ᱜᱮᱵᱚᱱ ᱵᱟᱰᱟᱭ ᱢᱟ, ᱡᱟᱦᱟᱸ ᱨᱮᱱᱟᱜ ᱥᱟᱠᱲᱤ, ᱟᱹᱵᱷᱲᱤ, ᱯᱟᱛᱲᱟ ᱠᱚ ᱥᱮ ᱡᱟᱦᱟᱱᱟᱜ ᱠᱚ ᱵᱮᱣᱦᱟᱨ ᱠᱚ, ᱡᱟᱦᱟᱸ ᱠᱚ ᱵᱟᱨᱜᱤᱞ ᱜᱤᱰᱤᱜᱼᱟ ᱛᱟᱭᱚᱢ ᱫᱟᱨᱟᱢ, ᱚᱱᱟ ᱠᱚᱦᱚᱸ ᱠᱤᱱᱛᱩ ᱵᱟᱦᱨᱮ ᱨᱮᱱ ᱦᱚᱲ ᱢᱟ ᱧᱮᱞ ᱟᱞᱚ ᱠᱚ ᱧᱮᱞ, ᱥᱮᱛᱟ ᱠᱚᱦᱚᱸ ᱟᱞᱚ ᱠᱚ ᱡᱟᱞ ᱪᱟᱴᱚᱜ ᱢᱟ, ᱚᱱᱟᱛᱮ ᱚᱱᱟ ᱫᱚ ᱵᱟᱦᱨᱮ ᱥᱮᱫ ᱜᱤᱰᱤ ᱦᱚᱸ ᱵᱟᱝ ᱠᱚ ᱜᱤᱰᱤᱭᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚᱠᱚ ᱪᱤᱠᱟᱹᱭᱟ? ᱚᱱᱟ ᱜᱚᱲᱟ ᱨᱮᱜᱮ ᱰᱷᱚᱰᱟ ᱛᱟᱲᱟᱣ ᱠᱟᱛᱮ ᱚᱸᱰᱮ ᱠᱚ ᱛᱚᱯᱟ ᱠᱟᱜᱼᱟ᱾ ᱟᱪᱪᱷᱟ, ᱟᱪᱪᱷᱟ᱾ ᱱᱩᱱᱟᱹᱜ ᱛᱟᱵᱚᱱ ᱟᱵᱚᱣᱟᱜ ᱱᱚᱣᱟ ᱨᱮᱱᱟᱜ ᱢᱟᱱᱮ ᱜᱳᱯᱚᱱᱤᱭᱚᱛᱟ ᱵᱟ ᱥᱚᱝᱨᱚᱠᱠᱷᱚᱱ ᱱᱩᱱᱟᱹᱜ ᱛᱟᱵᱚᱱᱟ᱾ ᱟᱪᱪᱷᱟ᱾ ᱛᱟᱦᱞᱮ ᱚᱱᱟ ᱢᱟ ᱟᱹᱭᱩᱵ ᱨᱮᱱᱟᱜ ᱪᱟᱞᱟᱣ ᱮᱱᱟ᱾ ᱦᱳᱭ᱾ ᱚᱸᱰᱮ ᱢᱟ ᱦᱚᱯᱚᱱ ᱮᱨᱟ ᱢᱤᱥᱨᱟ ᱦᱚᱸ ᱵᱟᱭ ᱥᱮᱞᱮᱫ ᱞᱮᱱ, ᱡᱟᱶᱟᱭ ᱦᱚᱸ ᱵᱟᱭ ᱥᱮᱞᱮᱫ ᱞᱮᱱ, ᱦᱳᱭ᱾ ᱟᱨ ᱟᱢᱟᱜ ᱚᱲᱟᱜ ᱨᱮᱱ ᱵᱟᱹᱦᱩᱲᱤᱭᱟᱹ ᱠᱚᱦᱚᱸ ᱵᱟᱠᱚ ᱥᱮᱞᱮᱫ ᱞᱮᱱ᱾ ᱦᱳᱭ᱾ ᱛᱟᱦᱞᱮ ᱫᱚᱥᱟᱨ ᱫᱤᱱ ᱡᱟᱦᱟᱸ ᱦᱩᱭᱩᱜ ᱠᱟᱱᱟ ᱚᱲᱟᱜ ᱵᱚᱸᱜᱟ᱾ ᱚᱱᱟ ᱫᱚ ᱚᱲᱟᱜ ᱨᱮᱦᱚᱸᱢ ᱵᱚᱸᱜᱟ ᱫᱟᱲᱮᱭᱟᱜᱼᱟ, ᱜᱚᱲᱟ ᱨᱟᱪᱟ ᱨᱮᱦᱚᱸᱢ ᱵᱚᱸᱜᱟ ᱫᱟᱲᱮᱭᱟᱜᱼᱟ᱾ ᱦᱳᱭ᱾ ᱡᱟᱦᱟᱸ ᱨᱮᱫᱚ ᱦᱟᱸᱜ ᱱᱩᱠᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱦᱚᱸ ᱠᱚ ᱛᱟᱦᱮᱱ ᱠᱟᱱᱟ, ᱟᱨ ᱵᱟᱫ ᱵᱟᱹᱠᱤ ᱡᱟᱦᱟᱸ ᱱᱤᱡᱚᱥᱥᱚ ᱚᱲᱟᱜ ᱵᱚᱸᱜᱟ ᱩᱱᱠᱩ ᱠᱚ ᱛᱟᱦᱮᱱ ᱠᱟᱱᱟ᱾ ᱟᱨ ᱢᱤᱫ ᱫᱚᱠᱚ ᱦᱩᱭᱩᱜ ᱠᱟᱱᱟ ᱦᱟᱯᱲᱟᱢ ᱵᱚᱸᱜᱟ᱾ ᱦᱟᱯᱲᱟᱢ ᱵᱚᱸᱜᱟ, ᱦᱳᱭ᱾ ᱟᱪᱪᱷᱟ᱾ ᱟᱫᱚ ᱱᱚᱰᱮ ᱦᱟᱸᱜ ᱱᱤᱛ ᱫᱷᱟᱹᱨᱤᱡ ᱤᱧ ᱡᱟᱦᱟᱸ ᱞᱮᱠᱟᱧ ᱧᱮᱞ ᱟᱠᱟᱫᱟ, ᱟᱸᱡᱚᱢ ᱟᱠᱟᱫᱟᱹᱧ, ᱛᱩᱢᱟᱹᱞ ᱟᱠᱟᱫᱟᱹᱧ, ᱚᱸᱰᱮ ᱫᱚ ᱱᱩᱠᱩ ᱫᱤᱥᱚᱢ ᱵᱚᱸᱜᱟ ᱜᱮ ᱯᱳᱭᱞᱳ ᱠᱚ ᱵᱚᱸᱜᱟᱜ ᱠᱟᱱᱟ ᱦᱟᱸᱜ᱾ ᱯᱩᱸᱰ ᱥᱟᱺᱰᱤ, ᱟᱨᱟᱜ ᱥᱟᱺᱰᱤ, ᱦᱮᱲᱟᱜ ᱠᱟᱵᱷᱟᱲ, ᱱᱩᱠᱩ ᱜᱮ ᱦᱟᱸᱜ᱾ ᱟᱪᱪᱷᱟ, ᱢᱟᱲᱟᱝ ᱫᱚ᱾ ᱢᱟᱲᱟᱝ ᱫᱚ, ᱦᱳᱭ᱾ ᱟᱪᱪᱷᱟ᱾ ᱟᱫᱚ ᱚᱱᱟ ᱨᱮᱫᱚ ᱠᱩᱲᱤ ᱦᱚᱯᱚᱱ ᱠᱚ ᱛᱟᱦᱮᱱᱟ, ᱟᱨ ᱦᱚᱯᱚᱱ ᱮᱨᱟ ᱢᱤᱥᱨᱟ ᱡᱟᱶᱟᱭ ᱠᱚ ᱛᱟᱦᱮᱱᱟ, ᱟᱨ ᱩᱱᱤ ᱡᱟᱶᱟᱭ ᱠᱚᱲᱟ ᱜᱮ ᱩᱱᱠᱩ ᱫᱚᱭ ᱪᱮᱫ ᱫᱟᱲᱮᱭᱟᱠᱚᱣᱟ᱾ ᱟᱪᱪᱷᱟ᱾ ᱤᱱᱟᱹ ᱯᱚᱨᱮ ᱚᱱᱟ ᱢᱟ ᱦᱟᱸᱜ ᱚᱛ ᱨᱮ ᱦᱩᱭᱱᱟ, ᱥᱩᱱᱩᱢ ᱥᱤᱸᱫᱩᱨ ᱟᱛᱮ, ᱟᱫᱽᱣᱟ ᱪᱟᱣᱞᱮ ᱟᱛᱮ ᱩᱱᱠᱩ ᱯᱮᱭᱟ ᱫᱟᱲᱮ ᱫᱚ ᱦᱟᱸᱜ᱾ ᱟᱫᱚ ᱱᱚᱣᱟ ᱨᱮ ᱠᱟᱹᱡ ᱵᱷᱮᱱᱮᱜᱟᱨ ᱫᱚ ᱢᱮᱱᱟᱜ ᱜᱮᱭᱟ, ᱢᱟᱱᱮ ᱟᱹᱰᱤ ᱦᱚᱲ ᱫᱚ ᱥᱚᱨᱟᱥᱚᱨᱤ ᱢᱟᱨᱟᱝ ᱵᱩᱨᱩ ᱡᱟᱦᱮᱨ ᱮᱨᱟ ᱧᱩᱛᱩᱢ ᱛᱮᱫᱚ ᱵᱟᱝ ᱠᱟᱛᱮ ᱮᱴᱟᱜ ᱮᱴᱟᱜ ᱧᱩᱛᱩᱢ ᱛᱮᱦᱚᱸ ᱠᱚ ᱵᱚᱸᱜᱟᱭᱮᱫ ᱜᱮᱭᱟ᱾ ᱚᱱᱟ ᱫᱚ ᱟᱠᱚᱣᱟᱜ ᱵᱚᱝᱥᱚ ᱨᱮ ᱡᱟᱦᱟᱸ ᱞᱮᱠᱟ ᱪᱚᱞ ᱦᱮᱡ ᱡᱟᱦᱟᱸ ᱞᱮᱠᱟ ᱚᱠᱚᱭᱟᱜ ᱵᱚᱝᱥᱚ ᱨᱮ ᱚᱠᱟ ᱞᱮᱠᱟ ᱦᱮᱱᱟᱜᱼᱟ᱾ ᱠᱤᱱᱛᱩ ᱢᱟᱱᱮ ᱛᱮᱫ ᱫᱚ ᱚᱱᱟ ᱜᱮ ᱠᱟᱱᱟ, ᱦᱚᱭᱛᱳ ᱯᱩᱸᱰ ᱥᱟᱹᱲᱤ ᱠᱚ ᱵᱚᱸᱜᱟᱭ ᱠᱟᱱᱟ, ᱢᱟᱨᱟᱝ ᱵᱩᱨᱩᱭᱤᱡ ᱠᱟᱱ ᱜᱮᱭᱟ ᱫᱟᱲᱮ᱾ ᱢᱟᱨᱟᱝ ᱵᱩᱨᱩᱭᱤᱡ ᱠᱟᱱ ᱜᱮᱭᱟ ᱛᱚ ᱯᱩᱸᱰ ᱥᱟᱹᱲᱤ ᱵᱚᱸᱜᱟ ᱫᱟᱲᱮ ᱛᱚ᱾ ᱦᱚᱭᱛᱳ ᱚᱠᱚᱭ ᱚᱠᱚᱭ ᱵᱚᱝᱥᱚ ᱫᱚ ᱢᱟᱨᱟᱝ ᱵᱩᱨᱩ ᱧᱩᱛᱩᱢ ᱵᱟᱝ ᱠᱟᱛᱮ ᱮᱴᱟᱜ ᱧᱩᱛᱩᱢ ᱛᱮᱦᱚᱸ ᱠᱚ ᱮᱢᱟᱭ ᱠᱟᱱᱟ᱾ ᱱᱚᱣᱟ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱠᱤᱱᱛᱩ ᱫᱟᱲᱮ ᱫᱚ ᱵᱮᱥᱤᱨ ᱵᱷᱟᱜᱽ ᱜᱮ ᱡᱟᱦᱟᱸ ᱫᱚᱧ ᱧᱮᱞ ᱟᱠᱟᱫᱟ᱾ ᱤᱱᱟᱹ ᱵᱟᱫ ᱠᱟᱛᱮ ᱫᱚᱥᱟᱨ ᱫᱚ ᱦᱩᱭᱩᱜ ᱠᱟᱱᱟ ᱩᱱᱠᱩ ᱦᱟᱯᱲᱟᱢ ᱠᱚ ᱠᱩᱴᱟᱹᱢ᱾ ᱦᱟᱯᱲᱟᱢ ᱠᱚ ᱠᱩᱴᱟᱹᱢ, ᱟᱪᱪᱷᱟ᱾ ᱩᱱ ᱫᱚ ᱟᱫᱚ ᱚᱛ ᱨᱮᱫᱚ ᱵᱟᱝᱟ, ᱯᱟᱛᱲᱟ ᱪᱮᱛᱟᱱ ᱨᱮ ᱛᱤᱠᱤ ᱪᱟᱣᱞᱮ ᱨᱮ ᱡᱟᱦᱟᱸ ᱞᱮᱠᱟᱱ ᱥᱤᱢ ᱜᱮ᱾ ᱡᱟᱦᱟᱸ ᱞᱮᱠᱟᱱ ᱥᱤᱢ ᱜᱮ᱾ ᱡᱟᱦᱟᱸ ᱞᱮᱠᱟᱱ ᱥᱤᱢ ᱜᱮ᱾ ᱟᱨ ᱡᱟᱦᱟᱸᱭ ᱠᱩᱲᱟᱹᱣ ᱠᱷᱟᱱ ᱢᱮᱨᱚᱢ ᱦᱚᱸᱭ ᱠᱩᱴᱟᱹᱢ ᱫᱟᱲᱮᱭᱟᱭᱟ᱾ ᱟᱢ ᱡᱩᱫᱤᱢ ᱞᱟᱹᱭᱟ, "ᱤᱧ ᱵᱟᱵᱟᱭ ᱜᱚᱡ ᱟᱠᱟᱱ, ᱤᱧ ᱫᱚ ᱢᱮᱨᱚᱢᱤᱧ ᱠᱩᱴᱟᱹᱢᱮ", ᱫᱟᱲᱮᱭᱟᱭᱟ᱾ ᱛᱚᱵᱮ ᱚᱱᱟ ᱯᱟᱛᱲᱟ ᱪᱮᱛᱟᱱ ᱨᱮᱫᱚ ᱚᱸᱰᱮ ᱫᱚ ᱢᱟᱜ ᱫᱚ ᱵᱟᱝ᱾ ᱚᱱᱟ ᱫᱚ ᱠᱩᱴᱟᱹᱢ ᱦᱩᱭᱩᱜᱼᱟ ᱛᱤᱠᱤ ᱪᱟᱣᱞᱮ ᱨᱮ᱾ ᱠᱩᱴᱟᱹᱢ ᱦᱩᱭᱩᱜᱼᱟ ᱛᱤᱠᱤ ᱪᱟᱣᱞᱮ ᱨᱮ᱾ ᱟᱪᱪᱷᱟ᱾ ᱟᱫᱚ ᱱᱚᱜᱼᱚ ᱱᱚᱣᱟ ᱠᱚ ᱡᱟᱦᱟᱸ ᱢᱟᱨᱟᱝ ᱵᱩᱨᱩᱣᱟᱜ ᱫᱚ ᱦᱟᱸᱜ ᱠᱩᱲᱤ ᱦᱚᱯᱚᱱ ᱵᱟᱠᱚ ᱡᱚᱢᱟ, ᱵᱟᱹᱠᱤ ᱡᱟᱦᱮᱨ ᱮᱨᱟ, ᱢᱚᱬᱮ ᱠᱚ ᱛᱩᱨᱩᱭ ᱠᱚᱣᱟᱜ, ᱟᱨ ᱱᱩᱠᱩ ᱡᱟᱦᱟᱸᱭ ᱠᱩᱴᱟᱹᱢ ᱨᱮᱱ ᱫᱟᱲᱮ, ᱱᱩᱠᱩ ᱫᱚ ᱟᱫᱚ ᱩᱱᱠᱩ ᱡᱟᱦᱟᱸ ᱛᱤᱱᱟᱹᱜ ᱮᱢ ᱱᱮᱣᱛᱟ ᱟᱠᱟᱫᱮ, ᱦᱚᱯᱚᱱ ᱮᱨᱟ, ᱢᱤᱥᱨᱟ, ᱡᱟᱶᱟᱭ ᱜᱚᱢᱠᱮ, ᱫᱮ ᱵᱷᱟᱹᱜᱤᱱ, ᱩᱱᱠᱩ ᱯᱮᱲᱟ ᱯᱟᱹᱲᱦᱟᱹ ᱡᱚᱛᱚ ᱟᱫᱚ ᱠᱚ ᱡᱚᱢᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱮ ᱟᱢ ᱡᱟᱦᱟᱸᱢ ᱞᱟᱹᱭᱮᱫ ᱛᱟᱦᱮᱸᱫ ᱡᱮ ᱟᱹᱰᱤ ᱡᱟᱭᱜᱟ ᱨᱮᱫᱚ ᱟᱫᱚ ᱦᱟᱯᱲᱟᱢ ᱠᱚ ᱱᱤᱛᱚᱜ ᱫᱚ ᱵᱟᱞᱮ ᱠᱩᱴᱟᱹᱢ ᱠᱚᱣᱟ᱾ ᱵᱟᱝ ᱦᱩᱭᱩᱜ ᱠᱟᱱᱟ ᱚᱱᱟ ᱫᱚ᱾ ᱟᱫᱚ ᱚᱱᱟ ᱠᱚᱫᱚ ᱦᱟᱸᱜ ᱠᱟᱹᱡ ᱡᱟᱦᱟᱸ ᱞᱮᱠᱟ ᱛᱮᱜᱮ ᱮᱛᱚᱢ ᱠᱚᱸᱭᱮ ᱠᱟᱱᱟ, ᱦᱳᱭ᱾ ᱠᱟᱨᱚᱱ ᱱᱚᱰᱮ ᱫᱚ ᱦᱟᱸᱜ ᱵᱚᱱ ᱞᱟᱹᱭᱫᱟ ᱦᱟᱹᱛᱤ ᱞᱮᱠᱟᱱ ᱥᱚᱦᱨᱟᱭ᱾ ᱱᱚᱰᱮ ᱫᱚ ᱦᱚᱯᱚᱱ ᱮᱨᱟ ᱡᱟᱶᱟᱭ ᱜᱚᱢᱠᱮ ᱫᱮ ᱵᱷᱟᱹᱜᱤᱱ ᱦᱚᱸ ᱨᱟᱹᱥᱠᱟᱹ ᱠᱚ ᱧᱟᱢᱟ, ᱵᱚᱝᱥᱚ ᱨᱮᱱ ᱦᱚᱲ ᱦᱚᱸ ᱢᱤᱫ ᱛᱮ ᱡᱚᱢ ᱧᱩ ᱨᱮᱱᱟᱜ ᱨᱟᱹᱥᱠᱟᱹ ᱠᱚ ᱧᱟᱢᱟ, ᱟᱨ ᱜᱟᱹᱭ ᱠᱟᱰᱟ ᱦᱚᱸ ᱨᱟᱹᱥᱠᱟᱹ ᱠᱚ ᱧᱟᱢᱟ᱾ ᱛᱟᱦᱞᱮ ᱦᱟᱯᱲᱟᱢ ᱠᱚ ᱧᱩᱛᱩᱢ ᱛᱮ ᱡᱩᱫᱤ ᱥᱤᱢ ᱵᱟᱢ ᱠᱩᱴᱟᱹᱢᱮᱭᱟ, ᱛᱟᱦᱞᱮ ᱦᱟᱯᱲᱟᱢ ᱠᱚᱢᱟ ᱠᱚᱭᱚᱜ ᱨᱮᱜᱮ ᱛᱟᱦᱮᱸᱭᱮᱱᱟᱭ᱾ ᱱᱩᱭ ᱛᱚ ᱵᱚᱸᱜᱟ ᱟᱠᱟᱱᱟᱭ ᱥᱮ, ᱵᱚᱸᱜᱟ ᱥᱩᱨ ᱥᱩᱯᱩᱨ ᱜᱮ ᱢᱮᱱᱟᱭᱟ, ᱚᱲᱟᱜ ᱵᱷᱤᱛᱤᱨ ᱨᱮᱜᱮ ᱢᱮᱱᱟᱭᱟ᱾ ᱚᱱᱟᱛᱮ ᱦᱟᱯᱲᱟᱢ ᱠᱚ ᱧᱩᱛᱩᱢ ᱛᱮ ᱥᱤᱢ ᱠᱩᱴᱟᱹᱢ ᱨᱮᱱᱟᱜ ᱵᱮᱵᱚᱥᱛᱷᱟ ᱢᱮᱱᱟᱜᱼᱟ᱾ ᱟᱨ ᱩᱱᱟᱹᱜ ᱥᱟᱸᱜᱮ ᱯᱮᱲᱟ ᱯᱟᱹᱲᱦᱟᱹ ᱫᱚ ᱪᱮᱫ ᱮᱢ ᱡᱚᱢ ᱦᱚᱪᱚᱭᱮᱭᱟ? ᱦᱮᱸ, ᱵᱟᱝᱠᱷᱟᱱ᱾ ᱟᱫᱚ ᱡᱩᱫᱤ ᱵᱚᱸᱜᱟ ᱡᱤᱞ ᱜᱮ ᱵᱟᱭ ᱡᱚᱢ ᱧᱟᱢᱟ ᱱᱟ, ᱦᱟᱱᱮ ᱵᱟᱡᱟᱨ ᱠᱷᱚᱱ ᱯᱳᱞᱴᱨᱤ ᱠᱟᱛᱮ ᱡᱚᱢ ᱦᱚᱪᱚ ᱠᱮᱫᱮᱭᱟ, ᱚᱱᱟ ᱫᱚ ᱢᱟᱹᱱ ᱫᱚ ᱵᱟᱝ ᱛᱟᱦᱮᱱᱟ᱾ ᱚᱱᱟ ᱫᱚ ᱢᱟᱹᱱ ᱵᱟᱝ ᱛᱟᱦᱮᱱᱟ᱾ ᱚᱱᱟ ᱫᱚ ᱢᱤᱫ ᱯᱷᱩᱲᱩᱜ ᱢᱤᱫ ᱠᱷᱟᱞᱟᱜ ᱮᱢᱟᱭ ᱢᱮᱥᱮ, ᱚᱱᱟ ᱨᱮᱱᱟᱜ ᱨᱟᱹᱥᱠᱟᱹ ᱫᱚ ᱵᱟᱹᱱᱩᱜᱼᱟ᱾ ᱚᱱᱟᱛᱮ ᱩᱱᱠᱩ ᱦᱟᱯᱲᱟᱢ ᱠᱚ ᱧᱩᱛᱩᱢ ᱛᱮ ᱠᱩᱴᱟᱹᱢ ᱨᱮᱱᱟᱜ ᱵᱮᱵᱚᱥᱛᱷᱟ ᱢᱮᱱᱟᱜᱼᱟ, ᱚᱱᱟ ᱫᱚ ᱡᱚᱛᱚ ᱦᱚᱲ ᱠᱚ ᱡᱚᱢ ᱫᱟᱲᱮᱭᱟᱜᱼᱟ᱾ ᱠᱚᱲᱟ ᱦᱚᱯᱚᱱ, ᱠᱩᱲᱤ ᱦᱚᱯᱚᱱ, ᱯᱮᱲᱟ ᱯᱟᱹᱲᱦᱟᱹ, ᱟᱨ ᱯᱮᱲᱟ ᱥᱟᱶᱛᱮ ᱡᱟᱦᱟᱸᱭ ᱦᱮᱡ ᱟᱠᱟᱱᱟ ᱜᱟᱛᱮ ᱠᱚ, ᱩᱱᱠᱩ ᱦᱚᱸ ᱚᱱᱟ ᱫᱚᱠᱚ ᱡᱚᱢ ᱫᱟᱲᱮᱭᱟᱜᱼᱟ᱾ ᱡᱚᱛᱚ ᱦᱚᱲ ᱦᱚᱸ᱾ ᱡᱚᱛᱚ ᱦᱚᱲ ᱠᱚ ᱡᱚᱢ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱥᱚᱦᱨᱟᱭ ᱨᱮᱱᱟᱜ ᱫᱟᱠᱟᱭ ᱫᱤᱱ᱾ ᱢᱟᱱᱮ ᱱᱚᱣᱟ ᱫᱚ ᱧᱩᱛᱩᱢ ᱜᱮ ᱦᱩᱭᱩᱜ ᱠᱟᱱᱟ ᱫᱟᱠᱟᱭᱟᱠᱚ᱾ ᱟᱪᱪᱷᱟ, ᱟᱪᱪᱷᱟ᱾ ᱱᱩᱱᱟᱹᱜ, ᱢᱟᱱᱮ ᱢᱤᱫ ᱛᱮᱠᱚ ᱫᱩᱲᱩᱵᱼᱟ ᱮᱠᱫᱚᱢ᱾ ᱟᱨ ᱚᱸᱰᱮ ᱫᱚ ᱚᱱᱟ ᱛᱷᱟᱹᱨᱤ ᱠᱚᱨᱮ ᱵᱟᱠᱚ ᱡᱚᱢᱟ ᱫᱟᱠᱟ᱾ ᱯᱟᱛᱲᱟ ᱨᱮ᱾ ᱯᱟᱛᱲᱟ ᱨᱮ ᱡᱚᱢ ᱦᱩᱭᱩᱜᱼᱟ᱾ ᱵᱚᱸᱜᱟ ᱫᱟᱠᱟ ᱫᱚ ᱛᱷᱟᱹᱨᱤ ᱨᱮᱫᱚ ᱵᱟᱠᱚ ᱡᱚᱢᱟ᱾ ᱯᱟᱛᱲᱟ ᱨᱮᱠᱚ ᱡᱚᱢᱟ, ᱯᱷᱩᱲᱩᱜ ᱨᱮ ᱩᱛᱩ ᱠᱚ ᱡᱚᱢᱟ᱾ ᱢᱟᱱᱮ ᱱᱩᱱᱟᱹᱜ ᱪᱮᱦᱨᱟ ᱨᱟᱹᱥᱠᱟᱹ ᱵᱩᱡᱷᱟᱹᱜᱼᱟ, ᱥᱤᱵᱤᱞ ᱵᱩᱡᱷᱟᱹᱜᱼᱟ, ᱱᱩᱱᱟᱹᱜ ᱢᱟᱱᱮ ᱠᱩᱥᱤ ᱵᱩᱡᱷᱟᱹᱜᱼᱟ, ᱡᱟᱦᱟᱸ ᱫᱚ ᱦᱮᱸᱪᱚᱝ ᱟᱨ ᱮᱴᱟᱜ ᱨᱮ ᱢᱮᱱᱟᱜᱼᱟ ᱥᱮ ᱵᱟᱹᱱᱩᱜᱼᱟ᱾ ᱚᱱᱟ ᱦᱩᱭᱩᱜ ᱠᱟᱱᱟ ᱥᱚᱦᱨᱟᱭ ᱨᱮᱱᱟᱜ, ᱚᱱᱟ ᱜᱮᱧ ᱞᱟᱹᱭᱟ, ᱫᱤᱠᱩ ᱛᱮ ᱞᱮᱠᱷᱟᱱ ᱢᱚᱦᱟᱵᱷᱳᱡᱽ᱾ ᱢᱚᱦᱟᱵᱷᱳᱡᱽ, ᱟᱪᱪᱷᱟ, ᱟᱪᱪᱷᱟ᱾ ᱟᱫᱚ ᱚᱱᱟᱛᱮ ᱚᱸᱰᱮ ᱠᱚ ᱥᱮᱱ ᱠᱟᱱᱟ ᱡᱮ, ᱟᱫᱚ ᱩᱱᱟᱹᱜ ᱥᱟᱸᱜᱮ ᱦᱚᱲ ᱠᱷᱟᱱ ᱛᱤᱱᱟᱹᱜ ᱡᱤᱞᱮᱢ ᱠᱩᱴᱟᱹᱣ ᱫᱟᱲᱮᱭᱟᱜᱼᱟ? ᱢᱤᱫ ᱵᱟᱨ ᱠᱩᱴᱤ ᱜᱮ ᱱᱟᱦᱟᱜ᱾ ᱚᱱᱟ ᱢᱤᱫ ᱵᱟᱨ ᱠᱩᱴᱤ ᱜᱮ ᱨᱟᱹᱥᱠᱟᱹ ᱟᱱᱟ᱾ ᱦᱳᱭ᱾ ᱚᱱᱟᱛᱮ ᱥᱮᱨᱮᱧ ᱠᱚ ᱞᱮᱠᱟ, ᱢᱤᱫ ᱠᱩᱴᱤ ᱡᱤᱞ ᱞᱟᱹᱜᱤᱫ, ᱢᱤᱫ ᱪᱩᱯᱩᱫ ᱫᱟᱠᱟ ᱞᱟᱹᱜᱤᱫ, ᱦᱟᱱᱮ ᱚᱠᱟ ᱜᱮᱞᱵᱟᱨ ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱟᱠᱟᱫᱤᱧᱟ᱾ ᱱᱚᱣᱟ ᱦᱩᱭᱩᱜ ᱠᱟᱱᱟ ᱯᱮᱲᱟ ᱯᱟᱹᱲᱦᱟᱹ ᱱᱮᱣᱛᱟ ᱨᱮᱱᱟᱜ ᱠᱟᱛᱷᱟ᱾ ᱟᱪᱪᱷᱟ᱾ ᱟᱪᱪᱷᱟ, ᱢᱟ ᱛᱟᱦᱞᱮ ᱡᱚᱦᱟᱨ ᱜᱮ᱾ ᱦᱮᱸ, ᱱᱚᱣᱟ ᱠᱟᱹᱡ ᱪᱩᱞᱩᱝ ᱠᱟᱛᱷᱟ ᱞᱟᱝ ᱜᱟᱞᱢᱟᱨᱟᱣ ᱠᱮᱫᱟ, ᱟᱹᱰᱤ ᱱᱟᱯᱟᱭ᱾ ᱦᱳᱭ᱾ ᱡᱟᱦᱟᱸᱭ ᱠᱚᱠᱚ ᱟᱸᱡᱚᱢ ᱠᱮᱫᱟ, ᱠᱩᱥᱤᱭᱟᱜ ᱠᱟᱱᱟ ᱯᱮ ᱥᱮ ᱵᱟᱝ, ᱚᱱᱟ ᱠᱚᱦᱚᱸ ᱞᱟᱹᱭ ᱛᱟᱵᱚᱱ ᱯᱮ᱾ ᱦᱳᱭ, ᱞᱟᱹᱭ ᱛᱟᱵᱚᱱ ᱯᱮ, ᱦᱳᱭ᱾ ᱟᱨ ᱟᱹᱰᱤ ᱫᱩᱠ ᱥᱟᱞᱟᱜ ᱟᱨ ᱠᱟᱹᱡ ᱤᱧ ᱞᱟᱹᱭ ᱡᱩᱴᱤᱡᱟᱜᱼᱟ, ᱱᱤᱛᱚᱜ ᱡᱟᱦᱟᱸ ᱞᱮᱠᱟ ᱱᱤᱡᱮ ᱴᱷᱮᱱ ᱠᱷᱚᱵᱚᱨ ᱦᱤᱡᱩᱜ ᱠᱟᱱᱟ, ᱟᱹᱰᱤ ᱦᱚᱲᱜᱮ ᱜᱚᱲᱟ ᱵᱚᱸᱜᱟ ᱠᱚ ᱦᱤᱲᱤᱧ ᱟᱠᱟᱫᱟ᱾ ᱜᱚᱲᱟ ᱵᱚᱸᱜᱟ, ᱦᱮᱸ, ᱦᱤᱲᱤᱧ ᱟᱠᱟᱫ ᱠᱚ ᱚᱱᱟ᱾ ᱟᱹᱰᱤ ᱦᱚᱲᱜᱮ ᱚᱱᱟ ᱚᱲᱟᱜ ᱵᱚᱸᱜᱟ ᱡᱟᱦᱟᱸ ᱥᱤᱧ ᱵᱮᱲᱟ, ᱜᱚᱲᱟ ᱢᱟ ᱦᱟᱸᱜ ᱧᱤᱫᱟᱹ ᱠᱚ ᱵᱚᱸᱜᱟᱜᱼᱟ᱾ ᱥᱤᱧ ᱵᱮᱲᱟ ᱚᱲᱟᱜ ᱵᱚᱸᱜᱟ ᱠᱚ ᱦᱤᱲᱤᱧ ᱟᱠᱟᱫᱟ, ᱥᱮ ᱚᱱᱮᱢ ᱞᱟᱹᱭ ᱠᱮᱫ ᱞᱮᱠᱟ ᱦᱟᱯᱲᱟᱢ ᱠᱚ ᱧᱩᱛᱩᱢ ᱛᱮ ᱥᱤᱢ ᱠᱩᱴᱟᱹᱢ ᱦᱚᱸᱠᱚ ᱥᱤᱢ ᱠᱩᱴᱟᱹᱢ ᱦᱚᱸ ᱦᱤᱲᱤᱧ ᱟᱠᱟᱱᱟ᱾ ᱛᱟᱦᱞᱮ ᱱᱚᱣᱟ ᱠᱚᱫᱚ ᱟᱞᱮᱭᱟᱜ ᱜᱮ ᱠᱟᱱᱟ ᱥᱮ ᱟᱯᱮᱭᱟᱜ ᱜᱮ ᱠᱟᱱᱟ, ᱚᱱᱠᱟ ᱫᱚ ᱵᱟᱝ᱾ ᱴᱳᱴᱟᱞ ᱥᱟᱱᱛᱟᱲ ᱥᱚᱢᱟᱡᱽ ᱨᱮᱱ ᱥᱟᱱᱟᱢ ᱯᱟᱹᱨᱤᱥ ᱠᱚᱣᱟᱜ ᱜᱮ ᱢᱤᱫ ᱜᱮᱭᱟ, ᱢᱤᱫ ᱜᱮᱭᱟ᱾ ᱡᱚᱛᱚ ᱦᱚᱲ ᱜᱮ ᱥᱚᱦᱨᱟᱭ ᱨᱮ ᱜᱚᱲᱟ ᱨᱮ ᱵᱚᱸᱜᱟᱜ ᱛᱟᱵᱚᱱ ᱯᱮ ᱵᱚᱝᱥᱚ ᱛᱮ᱾ ᱡᱚᱛᱚ ᱦᱚᱲ ᱜᱮ ᱟᱛᱳ ᱡᱟᱠᱟᱛ ᱛᱮ ᱜᱚᱴ ᱴᱟᱺᱰᱤ ᱨᱮ ᱵᱚᱸᱜᱟᱜ ᱛᱟᱵᱚᱱ ᱯᱮ᱾ ᱡᱚᱛᱚ ᱵᱚᱝᱥᱚ ᱜᱮ ᱚᱲᱟᱜ ᱨᱮ ᱵᱚᱸᱜᱟᱜ ᱛᱟᱵᱚᱱ ᱯᱮ ᱥᱤᱧ ᱵᱮᱲᱟ, ᱟᱨ ᱦᱟᱯᱲᱟᱢ ᱠᱚ ᱧᱩᱛᱩᱢ ᱛᱮ ᱫᱟᱲᱮ ᱠᱩᱴᱟᱹᱢ ᱠᱚᱯᱮ, ᱟᱨ ᱯᱮᱲᱟ ᱯᱟᱹᱲᱦᱟᱹ ᱱᱮᱣᱛᱟ ᱠᱚᱯᱮ᱾ ᱱᱚᱣᱟ ᱦᱩᱭᱩᱜ ᱠᱟᱱᱟ ᱥᱚᱦᱨᱟᱭ ᱨᱮᱱᱟᱜ ᱥᱟᱸᱫᱮᱥ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱨᱟᱹᱥᱠᱟᱹ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱡᱚᱦᱟᱨ, ᱦᱳᱭ, ᱡᱚᱦᱟᱨ, ᱡᱚᱦᱟᱨ, ᱡᱚᱦᱟᱨ᱾